ᱛᱚ ᱥᱟᱱᱟᱢ ᱠᱚᱜᱮ ᱟᱹᱞᱤᱧᱟᱜ ᱟᱨ ᱢᱤᱫᱴᱤᱡ ᱱᱟᱣᱟ ᱵᱷᱤᱰᱤᱭᱳ ᱛᱮ ᱥᱟᱹᱜᱩᱱ ᱫᱟᱨᱟᱢ᱾ ᱟᱹᱰᱤ ᱫᱤᱱ ᱛᱟᱭᱚᱢ ᱟᱯᱮ ᱠᱚ ᱥᱟᱞᱟᱜ ᱧᱟᱯᱟᱢ ᱦᱩᱭ ᱠᱟᱱᱟ᱾ ᱛᱚ ᱚᱱᱟ ᱤᱫᱤ ᱠᱟᱛᱮ ᱵᱟᱝ ᱜᱟᱞᱢᱟᱨᱟᱣ ᱠᱟᱛᱮ ᱛᱮᱦᱮᱧᱟᱜ ᱵᱷᱤᱰᱤᱭᱳ ᱨᱮᱵᱚᱱ ᱜᱟᱯᱟᱞᱢᱟᱨᱟᱜᱼᱟ᱾ ᱛᱚ ᱛᱮᱦᱮᱧ ᱫᱚ ᱱᱟᱦᱟᱜ ᱟᱵᱚ ᱵᱟᱰᱟᱭ ᱜᱮᱭᱟ ᱥᱟᱱᱛᱟᱲᱤ ᱥᱤᱴᱤ ᱤᱫᱤ ᱠᱟᱛᱮ ᱵᱚᱱ ᱜᱟᱞᱢᱟᱨᱟᱜᱼᱟ, ᱟᱨ ᱚᱱᱟ ᱚᱠᱚᱭ ᱠᱚᱵᱚᱱ ᱮᱯᱞᱟᱭ ᱫᱟᱲᱮᱭᱟᱜᱼᱟ, ᱟᱨ ᱚᱱᱟ ᱮᱯᱞᱟᱭ ᱞᱟᱹᱜᱤᱫ ᱛᱮᱠᱷᱟᱱ ᱪᱮᱫ ᱮᱞᱤᱡᱤᱵᱤᱞᱤᱴᱤ ᱠᱨᱟᱭᱴᱮᱨᱤᱭᱟ ᱢᱮᱱᱟᱜᱼᱟ, ᱟᱨ ᱥᱟᱱᱛᱟᱲᱤ ᱥᱟᱨᱴᱤᱯᱷᱤᱠᱮᱴ ᱠᱚ ᱞᱟᱹᱠᱛᱤᱜᱼᱟ ᱥᱮ ᱵᱟᱝᱟ, +2 ᱨᱮ ᱛᱤᱱᱟᱹᱜ ᱢᱟᱨᱠ ᱫᱚᱨᱠᱟᱨ, ᱥᱮ +3 ᱯᱚᱨᱮ ᱵᱚᱱ ᱮᱯᱞᱟᱭ ᱫᱟᱲᱮᱭᱟᱜᱼᱟ, ᱛᱚ ᱪᱮᱫ ᱞᱮᱠᱟ ᱚᱱᱞᱟᱭᱤᱱ ᱛᱮ ᱦᱩᱭᱩᱜᱼᱟ ᱥᱮ ᱚᱯᱷᱞᱟᱭᱤᱱ ᱛᱮ, ᱛᱚ ᱱᱚᱣᱟ ᱤᱫᱤ ᱠᱟᱛᱮ ᱯᱩᱨᱟᱹ ᱰᱤᱴᱮᱞᱥ ᱵᱚᱱ ᱠᱟᱛᱷᱟᱜᱼᱟ᱾ ᱟᱨ ᱚᱱᱟ ᱞᱟᱹᱜᱤᱫ ᱛᱮᱠᱷᱟᱱ ᱫᱚ ᱱᱚᱣᱟ ᱵᱷᱤᱰᱤᱭᱳ ᱨᱮ ᱡᱚᱲᱟᱣ ᱛᱟᱦᱮᱱ ᱯᱮ, ᱮᱱᱠᱷᱟᱱ ᱯᱮ ᱵᱟᱰᱟᱭ ᱫᱟᱲᱮᱭᱟᱜᱼᱟ, ᱵᱟᱝᱠᱷᱟᱱ ᱵᱟᱯᱮ ᱵᱩᱡᱷᱟᱹᱣ ᱫᱟᱲᱮᱭᱟᱜᱼᱟ᱾ ᱛᱚ ᱫᱮᱞᱟ ᱵᱚᱱ ᱚᱱᱟ ᱤᱫᱤ ᱠᱟᱛᱮ ᱵᱚᱱ ᱧᱮᱞ ᱞᱮᱜᱮ᱾ ᱛᱚ ᱟᱯᱮ ᱯᱩᱭᱞᱩ ᱨᱮ ᱟᱯᱮᱭᱟᱜ ᱠᱨᱳᱢ ᱵᱨᱟᱣᱡᱟᱨ ᱳᱯᱮᱱ ᱯᱮ, ᱚᱱᱟ ᱯᱩᱭᱞᱩ ᱨᱮᱵᱚᱱ ᱧᱮᱞᱟ ᱚᱱᱟ ᱱᱳᱴᱤᱯᱷᱤᱠᱮᱥᱚᱱ ᱛᱮ᱾ ᱠᱨᱳᱢ ᱵᱨᱟᱣᱡᱟᱨ ᱨᱮ ᱪᱟᱞᱟᱣ ᱠᱟᱛᱮ ᱥᱟᱢᱥ ᱳᱰᱤᱥᱟ ᱥᱟᱨᱪ ᱛᱟᱵᱚᱱ ᱯᱮ᱾ ᱥᱟᱢᱥ ᱳᱰᱤᱥᱟ ᱥᱟᱨᱪ ᱠᱟᱛᱮ ᱡᱟᱦᱟᱸ ᱯᱩᱭᱞᱩ ᱨᱮ ᱦᱤᱡᱩᱜ ᱛᱟᱵᱚᱱᱟ, ᱯᱩᱭᱞᱩ ᱨᱮ ᱦᱮᱡ ᱞᱮᱱᱠᱷᱟᱱ ᱱᱚᱝᱠᱟ ᱤᱱᱴᱟᱨᱯᱷᱮᱥ ᱦᱤᱡᱩᱜᱼᱟ, ᱧᱮᱞ ᱫᱟᱲᱮᱭᱟᱜᱼᱟ ᱯᱮ᱾ ᱛᱚ ᱱᱚᱰᱮ ᱥᱠᱨᱚᱞ ᱰᱟᱣᱩᱱ ᱠᱮᱜᱼᱟ ᱞᱤᱧ ᱪᱚᱴ ᱥᱮᱱ᱾ ᱛᱚ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱚᱱᱟ ᱥᱠᱩᱞ ᱮᱱᱰ ᱢᱟᱥ ᱮᱰᱩᱠᱮᱥᱚᱱ, ᱚᱸᱰᱮ ᱢᱮᱱᱟᱜᱼᱟ DLED᱾ ᱛᱚ ᱚᱱᱟ DLED ᱨᱮ ᱠᱞᱤᱠ ᱛᱟᱵᱚᱱ ᱯᱮ᱾ DLED ᱨᱮᱯᱮ ᱠᱞᱤᱠ ᱞᱮᱠᱷᱟᱱ ᱛᱚ ᱱᱚᱰᱮ ᱯᱮ ᱧᱮᱞ ᱫᱟᱲᱮᱭᱟᱜ ᱠᱟᱱ, ᱛᱚ ᱚᱱᱟ ᱞᱟᱛᱟᱨ ᱨᱮᱯᱮ ᱧᱮᱞ ᱫᱟᱲᱮᱭᱟᱜ ᱠᱟᱱ ᱜᱮᱭᱟ ᱱᱤᱭᱩ ᱥᱴᱩᱰᱮᱱᱴ ᱨᱮᱡᱤᱥᱴᱨᱮᱥᱚᱱ᱾ ᱛᱚ ᱚᱱᱟ ᱚᱸᱰᱮ ᱠᱷᱚᱱ ᱟᱵᱚ ᱵᱚᱱ ᱨᱮᱡᱤᱥᱴᱨᱮᱥᱚᱱ ᱫᱟᱲᱮᱭᱟᱜᱼᱟ᱾ ᱛᱚ ᱚᱱᱟ ᱢᱟᱲᱟᱝ ᱨᱮ ᱟᱵᱚ ᱡᱟᱥᱴ ᱱᱳᱴᱤᱯᱷᱤᱠᱮᱥᱚᱱ ᱛᱮᱫ ᱵᱚᱱ ᱧᱮᱞ ᱞᱮᱜᱮ, ᱚᱱᱟ ᱱᱳᱴᱤᱥ ᱛᱮᱫ᱾ ᱛᱚ ᱚᱱᱟ ᱱᱳᱴᱤᱥ ᱨᱮᱯᱮ ᱧᱮᱞ ᱫᱟᱲᱮᱭᱟᱜ ᱠᱟᱱ ᱜᱮᱭᱟ advertisement for admission to the DLED course 2025᱾ ᱛᱚ ᱚᱱᱟᱨᱮ ᱠᱞᱤᱠ ᱛᱟᱵᱚᱱ ᱯᱮ᱾ ᱚᱱᱟᱨᱮ ᱯᱮ ᱠᱞᱤᱠ ᱞᱮᱠᱷᱟᱱ ᱛᱚ ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱱᱚᱣᱟ ᱫᱚ 10 ᱛᱟᱹᱨᱤᱠᱷ 10/6/2025 ᱦᱤᱞᱳᱜ ᱚᱰᱚᱠ ᱠᱟᱱᱟ᱾ ᱛᱚ ᱚᱱᱟᱨᱮ ᱪᱮᱫ ᱞᱮᱠᱟ ᱚᱞ ᱠᱟᱱᱟ, online computer based test CBT examination DLED course shall be held in different examination center᱾ ᱛᱚ ᱱᱚᱣᱟ ᱚᱞ ᱠᱟᱱᱟ, ᱢᱮᱱᱫᱚ ᱱᱚᱣᱟ ᱫᱚ ᱦᱟᱸᱜ CBT base, computer base ᱛᱮᱜᱮ ᱦᱩᱭᱩᱜᱼᱟ, ᱠᱚᱢᱯᱤᱭᱩᱴᱟᱨ ᱛᱮᱜᱮ ᱦᱩᱭᱩᱜᱼᱟ, ᱚᱯᱷᱞᱟᱭᱤᱱ ᱛᱮᱫᱚ ᱵᱟᱝ᱾ ᱛᱚ ᱱᱚᱣᱟ ᱪᱮᱫ ᱞᱮᱠᱟ ᱯᱮ ᱮᱯᱞᱟᱭᱟ? ᱛᱚ ᱱᱚᱣᱟ ᱮᱯᱞᱟᱭ ᱞᱟᱹᱜᱤᱫ ᱛᱮᱠᱷᱟᱱ ᱫᱚ ᱚᱱᱞᱟᱭᱤᱱ ᱮᱯᱞᱤᱠᱮᱥᱚᱱ ᱡᱟᱦᱟᱸ 12/6/2025 ᱠᱷᱚᱱ ᱮᱦᱚᱵ ᱠᱟᱛᱮ 9/7/2025 ᱛᱟᱹᱨᱤᱠᱷ ᱢᱩᱪᱟᱹᱫᱚᱜ ᱠᱟᱱᱟ᱾ ᱛᱚ ᱟᱹᱰᱤ ᱫᱤᱱ ᱜᱮ ᱱᱟᱦᱟᱜ ᱥᱚᱢᱚᱭ ᱫᱚ ᱦᱮᱱᱟᱜᱼᱟ, ᱢᱮᱱᱠᱷᱟᱱ ᱫᱚ ᱯᱟᱠᱟᱯᱟᱠᱤ ᱢᱟᱥᱮ ᱜᱟᱱ ᱯᱟᱠᱟᱯᱟᱠᱤ ᱢᱮᱱᱟᱜᱼᱟ᱾ ᱛᱚ ᱱᱤᱛᱚᱜ ᱵᱚᱱ ᱧᱮᱞᱟ ᱪᱮᱫ ᱞᱮᱠᱟ ᱯᱮ ᱨᱮᱡᱤᱥᱴᱨᱮᱥᱚᱱ ᱫᱟᱲᱮᱭᱟᱜᱼᱟ᱾ ᱛᱚ ᱨᱮᱡᱤᱥᱴᱨᱮᱥᱚᱱ ᱞᱟᱹᱜᱤᱫ ᱛᱮᱠᱷᱟᱱ ᱫᱚ ᱛᱚ ᱚᱱᱮ ᱱᱤᱭᱩ ᱥᱴᱩᱰᱮᱱᱴ ᱨᱮᱡᱤᱥᱴᱨᱮᱥᱚᱱ ᱡᱟᱦᱟᱸ ᱨᱮ ᱚᱞ ᱟᱠᱟᱱᱟ ᱚᱱᱟᱨᱮ ᱠᱞᱤᱠ ᱛᱟᱵᱚᱱ ᱯᱮ᱾ ᱛᱚ ᱚᱱᱟ ᱨᱮᱯᱮ ᱠᱞᱤᱠ ᱞᱮᱠᱷᱟᱱ ᱛᱚ ᱱᱚᱰᱮ ᱟᱯᱮᱭᱟᱜ ᱧᱩᱛᱩᱢ ᱟᱨ ᱢᱳᱵᱟᱭᱤᱞ ᱱᱚᱢᱵᱚᱨ ᱟᱨ ᱤᱢᱮᱞ ᱟᱭᱰᱤ, ᱤᱢᱮᱞ ᱟᱭᱰᱤ ᱮᱢ ᱠᱟᱛᱮ ᱚᱱᱟ ᱠᱮᱯᱪᱟ ᱮᱢ ᱠᱟᱛᱮ ᱡᱮᱱᱟᱨᱮᱴ OTP ᱢᱟᱨᱟᱣ ᱞᱮᱠᱷᱟᱱ ᱛᱚ ᱢᱤᱫᱴᱟᱝ OTP ᱦᱤᱡᱩᱜᱼᱟ᱾ OTP ᱮᱢ ᱠᱟᱛᱮ ᱯᱟᱥᱣᱟᱨᱰ ᱮ ᱠᱷᱚᱡᱟ, ᱯᱟᱥᱣᱟᱨᱰ ᱯᱮ ᱮᱢᱟ, ᱢᱤᱫᱴᱟᱝ ᱚᱱᱠᱟᱱ ᱯᱟᱥᱣᱟᱨᱰ ᱯᱮ ᱮᱢᱟ ᱡᱮᱢᱛᱤ ᱠᱤᱪᱷᱩ ᱞᱮᱴᱟᱨ ᱛᱟᱦᱮᱱ ᱢᱟ, ᱟᱨ ᱢᱤᱫᱴᱟᱝ ᱥᱤᱢᱵᱚᱞ ᱛᱟᱦᱮᱱ ᱢᱟ, ᱥᱢᱚᱞ ᱞᱮᱴᱚᱨ᱾ ᱛᱚ ᱱᱚᱝᱠᱟᱱᱟᱜ ᱮᱢ ᱛᱟᱭᱚᱢ ᱟᱯᱮ ᱢᱤᱫᱴᱟᱝ ᱟᱭᱰᱤ ᱡᱮᱱᱟᱨᱮᱴᱚᱜᱼᱟ᱾ ᱟᱭᱰᱤ ᱡᱮᱱᱟᱨᱮᱴ ᱯᱚᱨ ᱚᱱᱟ ᱯᱮ ᱞᱚᱜᱤᱱ ᱫᱟᱲᱮᱭᱟᱜᱼᱟ᱾ ᱱᱚᱰᱮ ᱞᱟᱛᱟᱨ ᱨᱮ ᱥᱟᱭᱤᱱ ᱟᱯ ᱢᱮᱱᱟᱜ ᱫᱚ, ᱚᱱᱟ ᱥᱟᱭᱤᱱ ᱟᱯ ᱨᱮᱯᱮ ᱠᱞᱤᱠ ᱞᱮᱠᱷᱟᱱ ᱱᱚᱰᱮ ᱯᱮ ᱧᱮᱞ ᱫᱟᱲᱮᱭᱟᱜᱼᱟ, ᱚᱱᱟ ᱢᱳᱵᱟᱭᱤᱞ ᱱᱚᱢᱵᱚᱨ ᱟᱨ ᱯᱟᱥᱣᱟᱨᱰ ᱡᱟᱦᱟᱸ ᱯᱮ ᱮᱢ ᱠᱮᱜᱼᱟ, ᱯᱟᱥᱣᱟᱨᱰ ᱮᱢ ᱠᱟᱛᱮ ᱟᱯᱮ ᱯᱮ ᱞᱚᱜᱤᱱ ᱫᱟᱲᱮᱭᱟᱜᱼᱟ᱾ ᱛᱚ ᱚᱱᱟ ᱡᱩᱫᱤ ᱵᱟᱯᱮ ᱜᱟᱱᱮᱫ ᱠᱷᱟᱱ ᱟᱨ ᱢᱤᱫᱴᱤᱡ ᱵᱷᱤᱰᱤᱭᱳ ᱱᱟᱦᱟᱜ ᱞᱤᱧ ᱟᱹᱜᱩᱭᱟ, ᱚᱱᱟ ᱤᱫᱤ ᱠᱟᱛᱮ ᱪᱮᱫ ᱞᱮᱠᱟ ᱨᱮ ᱥᱴᱮᱯ ᱵᱟᱭ ᱥᱴᱮᱯ, ᱢᱟᱱᱮ ᱨᱮᱡᱤᱥᱴᱨᱮᱥᱚᱱ ᱠᱷᱚᱱᱟᱜ ᱮᱯᱞᱟᱭ ᱫᱷᱟᱹᱵᱤᱡ, ᱯᱩᱨᱟᱹ ᱯᱷᱟᱭᱱᱟᱞ ᱮᱯᱞᱟᱭ ᱫᱷᱟᱹᱵᱤᱡ ᱟᱯᱮᱧ ᱫᱮᱠᱷᱟᱣ ᱯᱮᱭᱟ, ᱪᱮᱫ ᱞᱮᱠᱟ ᱯᱮ ᱯᱮᱢᱮᱱᱴᱟ, ᱪᱮᱫ ᱞᱮᱠᱟ ᱯᱮ ᱪᱤᱠᱟᱹᱭᱟ, ᱚᱱᱟ ᱯᱩᱨᱟᱹ ᱯᱷᱩᱞ ᱤᱧ ᱞᱟᱹᱭ ᱟᱯᱮᱭᱟ᱾ ᱛᱚ ᱚᱱᱟ ᱞᱟᱹᱜᱤᱫ ᱛᱮ ᱚᱱᱟ ᱵᱷᱤᱰᱤᱭᱳ ᱡᱟᱹᱥᱛᱤᱜᱼᱟ ᱟᱨ ᱟᱹᱰᱤᱜᱟᱱ ᱡᱤᱞᱤᱧᱚᱜᱼᱟ᱾ ᱛᱚ ᱚᱱᱟ ᱫᱚ ᱛᱮᱦᱮᱧ ᱵᱟᱹᱞᱤᱧ ᱞᱟᱹᱭ ᱟᱯᱮ ᱠᱟᱱᱟ᱾ ᱛᱚ ᱛᱮᱦᱮᱧ ᱫᱚ ᱦᱟᱸᱜ ᱵᱚᱱ ᱜᱟᱞᱢᱟᱨᱟᱜᱼᱟ ᱚᱠᱟ ᱞᱮᱠᱟᱛᱮ ᱟᱯᱮ ᱯᱮ ᱮᱯᱞᱟᱭ ᱫᱟᱲᱮᱭᱟᱜᱼᱟ᱾ ᱛᱚ ᱚᱠᱚᱭ ᱠᱚᱫᱚ ᱮᱞᱤᱡᱤᱵᱚᱞ ᱟᱨ ᱚᱠᱚᱭ ᱠᱚᱫᱚ ᱵᱟᱝ᱾ ᱛᱚ ᱱᱚᱣᱟ ᱮᱯᱞᱟᱭ ᱞᱟᱹᱜᱤᱫ ᱛᱮᱠᱷᱟᱱ ᱫᱚ ᱯᱩᱭᱞᱩ ᱨᱮ +2 ᱨᱮ ᱡᱟᱦᱟᱸ ᱡᱮᱱᱟᱨᱮᱞ +2, ST SC ᱞᱟᱹᱜᱤᱫ ᱛᱮᱠᱷᱟᱱ ᱫᱚ 45% ᱢᱟᱨᱠ ᱱᱤᱦᱟᱹᱛᱤ ᱞᱟᱹᱠᱛᱤ ᱠᱟᱱᱟ, ᱟᱨ ᱡᱮᱱᱟᱨᱮᱞ ᱠᱚ ᱞᱟᱹᱜᱤᱫ ᱛᱮᱠᱷᱟᱱ ᱫᱚ 50% ᱠᱷᱚᱱ ᱮᱵᱚᱵᱷ᱾ ᱛᱚ ᱚᱱᱟ ᱮᱯᱞᱟᱭ ᱞᱟᱹᱜᱤᱫ ᱛᱮᱠᱷᱟᱱ ᱫᱚ ᱱᱚᱣᱟ ᱞᱟᱹᱠᱛᱤ ᱱᱤᱦᱟᱹᱛᱤ᱾ ᱟᱨ ᱥᱟᱱᱛᱟᱲ ᱥᱟᱨᱴᱤᱯᱷᱤᱠᱮᱴ ᱫᱚ ᱚᱱᱠᱟ ᱫᱚ ᱵᱟᱭ ᱠᱷᱚᱡᱽ ᱠᱟᱜᱼᱟ᱾ ᱡᱩᱫᱤ ᱟᱯᱮ ᱥᱟᱱᱛᱟᱲ ᱚᱞᱚᱜ ᱯᱮ ᱵᱟᱲᱟᱭ ᱜᱮᱭᱟ ᱢᱮᱱᱠᱷᱟᱱ ᱟᱯᱮ ᱯᱮ ᱮᱯᱞᱟᱭ ᱫᱟᱲᱮᱭᱟᱜᱼᱟ᱾ ᱡᱩᱫᱤ ᱦᱚᱸ ᱵᱟᱯᱮ ᱵᱟᱲᱟᱭᱟ, ᱟᱯᱮ ᱪᱮᱫ ᱛᱮ ᱦᱩᱭ ᱟᱯᱮᱭᱟ? ᱪᱮᱫᱟᱜ ᱥᱮ ᱥᱟᱱᱛᱟᱲ ᱛᱮ ᱠᱚᱥᱪᱮᱱ ᱦᱤᱡᱩᱜᱼᱟ ᱮᱠᱡᱟᱢ ᱨᱮᱦᱚᱸ, ᱱᱚᱣᱟ ᱮᱱᱴᱨᱟᱱᱥ ᱨᱮᱦᱚᱸ ᱥᱟᱱᱛᱟᱲ ᱛᱮ ᱠᱚᱥᱪᱮᱱ ᱦᱤᱡᱩᱜᱼᱟ᱾ ᱚᱸᱰᱮ ᱠᱷᱚᱱ ᱜᱮ ᱟᱯᱮ ᱯᱮ ᱮᱱᱥᱟᱨ ᱯᱮ ᱮᱢᱟ ᱥᱟᱱᱛᱟᱲ ᱛᱮᱜᱮ, ᱯᱩᱨᱟᱹ ᱥᱠᱨᱤᱯᱴ ᱦᱚᱸ ᱥᱟᱱᱛᱟᱲ ᱛᱮᱜᱮ᱾ ᱛᱚ ᱪᱮᱫ ᱞᱮᱠᱟᱱ ᱠᱚᱥᱪᱮᱱ ᱦᱤᱡᱩᱜ ᱠᱟᱱᱟ, ᱢᱟᱲᱟᱝ ᱫᱷᱟᱣ ᱪᱮᱫ ᱞᱮᱠᱟᱱ ᱠᱚᱥᱪᱮᱱ ᱦᱮᱡ ᱟᱠᱟᱱᱟ, ᱚᱱᱟ ᱠᱚ ᱡᱩᱫᱤ ᱟᱯᱮ ᱢᱮᱱᱠᱷᱟᱱ ᱟᱨ ᱢᱤᱫᱴᱤᱡ ᱵᱷᱤᱰᱤᱭᱳ ᱞᱤᱧ ᱟᱹᱜᱩ ᱟᱯᱮᱭᱟ ᱟᱨ ᱚᱱᱟ ᱯᱮ ᱧᱮᱞ ᱫᱟᱲᱮᱭᱟᱜᱼᱟ᱾ ᱛᱚ ᱟᱨ ᱚᱱᱟ ᱥᱟᱶᱛᱮ ᱵᱚᱱ ᱧᱮᱞ ᱫᱟᱲᱮᱭᱟᱜᱼᱟ ᱱᱚᱣᱟ ᱛᱤᱥᱚᱜ ᱱᱟᱦᱟᱜ ᱮᱠᱡᱟᱢ ᱦᱩᱭᱩᱜᱼᱟ᱾ ᱛᱚ ᱮᱠᱡᱟᱢ ᱢᱟᱲᱟᱝ ᱨᱮ ᱪᱮᱫ ᱞᱮᱠᱟ ᱯᱮ ᱯᱨᱤᱯᱟᱨᱮᱥᱚᱱᱚᱜᱼᱟ, ᱚᱱᱟ ᱤᱫᱤ ᱠᱟᱛᱮ ᱦᱚᱸ ᱟᱹᱞᱤᱧ ᱱᱟᱦᱟᱜ ᱞᱤᱧ ᱞᱟᱹᱭ ᱟᱯᱮᱭᱟ᱾ ᱟᱨ ᱚᱠᱟ ᱞᱮᱠᱟᱱ ᱠᱚᱥᱪᱮᱱ ᱠᱚ ᱦᱤᱡᱩᱜ ᱠᱟᱱᱟ, ᱛᱚ ᱚᱱᱟ ᱠᱚ ᱟᱹᱞᱤᱧᱟᱜ ᱪᱮᱱᱮᱞ ᱨᱮ ᱡᱚᱲᱟᱣ ᱛᱟᱦᱮᱱ ᱯᱮ, ᱮᱱᱠᱷᱟᱱ ᱯᱮ ᱧᱟᱢ ᱫᱟᱲᱮᱭᱟᱜᱼᱟ, ᱵᱟᱝᱠᱷᱟᱱ ᱵᱟᱝ ᱯᱮ ᱵᱩᱡᱷᱟᱹᱣ ᱫᱟᱲᱮᱭᱟᱜᱼᱟ᱾